ᱯᱩᱱᱭᱟᱹ ᱴᱩᱣᱟᱹᱨ ᱜᱤᱫᱽᱨᱟᱹ ᱛᱟᱭᱚᱢ ᱟᱨᱦᱚᱸ ᱠᱚ ᱥᱚᱫᱚᱨ ᱟᱠᱟᱱᱟ ᱢᱚᱬᱮ ᱢᱚᱬᱮ ᱜᱚᱴᱟᱝ ᱴᱩᱣᱟᱹᱨ ᱜᱤᱫᱽᱨᱟᱹ᱾ ᱱᱚᱰᱮ ᱦᱚᱸ ᱢᱟᱨᱟᱝᱤᱡ ᱟᱡ ᱫᱟᱹᱭ, ᱵᱟᱝᱢᱟ ᱢᱟᱨᱟᱝᱤᱡ ᱟᱡ ᱫᱟᱹᱭ ᱡᱟᱦᱟᱸᱭᱟᱜ ᱩᱢᱮᱨ 10 ᱥᱮᱨᱢᱟ, ᱩᱱᱤ ᱮᱴᱟᱜ ᱚᱲᱟᱜ ᱨᱮ ᱢᱮᱨᱚᱢ ᱜᱩᱯᱤ ᱛᱟᱭᱚᱢ, ᱢᱮᱨᱚᱢ ᱜᱩᱯᱤ ᱠᱚ ᱠᱟᱛᱮᱫ ᱟᱡ ᱨᱤᱱ ᱵᱚᱠᱚᱛ ᱠᱚᱲᱟ ᱠᱩᱲᱤᱭᱟᱜ ᱞᱟᱡ ᱮ ᱟᱹᱥᱩᱞᱮᱜᱼᱟ, ᱚᱱᱠᱟᱱ ᱠᱷᱚᱵᱚᱨ ᱧᱮᱞ ᱧᱟᱢ ᱟᱠᱟᱱᱟ᱾ ᱟᱭᱳ ᱵᱟᱵᱟ ᱜᱚᱡ ᱛᱟᱭᱚᱢ ᱩᱱᱠᱩ ᱢᱚᱬᱮ ᱜᱚᱴᱟᱝ ᱜᱤᱫᱽᱨᱟᱹ ᱠᱚ ᱴᱩᱣᱟᱹᱨ ᱟᱠᱟᱱᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱟᱱᱤᱯᱚᱠᱷᱨᱤ ᱯᱚᱧᱪᱟᱭᱮᱛ ᱨᱮᱭᱟᱜ ᱨᱟᱱᱤᱯᱚᱠᱷᱨᱤ 2 ᱱᱚᱢᱵᱚᱨ ᱣᱟᱨᱰ ᱱᱚᱱᱰᱟᱥᱟᱭ ᱟᱹᱛᱩ ᱨᱮ᱾ ᱱᱚᱣᱟ ᱱᱚᱱᱰᱟᱥᱟᱭ ᱟᱹᱛᱩ ᱨᱤᱱ ᱜᱮ ᱠᱨᱩᱯᱟ ᱥᱤᱝ ᱟᱨ ᱟᱡᱤᱡ ᱮᱨᱟ ᱢᱩᱪᱷᱲᱩ ᱥᱤᱝ ᱟᱜ ᱥᱚᱝᱥᱟᱨ ᱱᱟᱯᱟᱭ ᱛᱮᱜᱮ ᱪᱟᱹᱞᱩᱜ ᱠᱟᱱ ᱛᱟᱦᱮᱸᱫ᱾ ᱟᱨ ᱱᱟᱞᱦᱟ ᱛᱩᱢᱟᱹᱞ ᱠᱟᱛᱮᱫ ᱡᱟᱦᱟᱸ ᱛᱤᱱᱟᱹᱜ ᱠᱤᱱ ᱟᱨᱡᱟᱣᱮᱜᱼᱟ, ᱢᱚᱬᱮ ᱜᱚᱴᱟᱝ ᱜᱤᱫᱽᱨᱟᱹ ᱦᱟᱜ ᱞᱟᱡ ᱱᱟᱯᱟᱭ ᱛᱮᱠᱤᱱ ᱟᱹᱥᱩᱞᱮᱫ ᱛᱟᱦᱮᱸᱫ᱾ ᱢᱮᱱᱠᱷᱟᱱ 2 ᱥᱮᱨᱢᱟ ᱞᱟᱦᱟᱨᱮ ᱵᱟᱵᱟ ᱠᱨᱩᱯᱟ ᱥᱤᱝ ᱵᱚᱸᱜᱟ ᱛᱟᱞᱟᱭᱮᱱ ᱛᱟᱭᱚᱢ, 2 ᱪᱟᱸᱫᱚ ᱞᱟᱦᱟ ᱨᱮᱜᱮ ᱟᱭᱳ ᱢᱩᱪᱲᱩ ᱥᱤᱝ ᱦᱚᱸᱭ ᱵᱚᱸᱜᱟ ᱛᱟᱞᱟᱭᱮᱱᱟ᱾ ᱤᱱᱟᱹ ᱛᱟᱭᱚᱢ ᱠᱚ ᱴᱩᱣᱟᱹᱨ ᱜᱤᱰᱤ ᱟᱠᱟᱱᱟ ᱢᱚᱬᱮ ᱢᱚᱬᱮ ᱜᱚᱴᱟᱝ ᱠᱟᱹᱴᱤᱡ ᱠᱟᱹᱴᱤᱡ ᱜᱤᱫᱽᱨᱟᱹ ᱠᱚ, ᱡᱟᱦᱟᱸᱭ ᱫᱚᱠᱚ ᱦᱩᱭᱩᱜ ᱠᱟᱱᱟ ᱡᱮᱢᱟ ᱥᱤᱝ, ᱡᱟᱦᱟᱸᱭᱟᱜ ᱩᱢᱮᱨ 10 ᱥᱮᱨᱢᱟ, ᱤᱱᱟᱹ ᱛᱟᱭᱚᱢ ᱯᱩᱴᱩ ᱥᱤᱝ, ᱩᱱᱤᱭᱟᱜ ᱩᱢᱮᱨ 8 ᱵᱚᱨᱥᱚ, ᱥᱟᱶᱛᱮ ᱨᱟᱱᱫᱟᱭ ᱥᱤᱝ, ᱡᱟᱦᱟᱸᱭᱟᱜ ᱩᱢᱮᱨ ᱫᱚ 6 ᱵᱚᱨᱥᱚ, ᱵᱩᱰᱷᱟᱹᱱ ᱥᱤᱝ 3 ᱵᱚᱨᱥᱚ ᱟᱨ ᱵᱟᱦᱟᱫᱩᱨ ᱥᱤᱝ 2 ᱵᱚᱨᱥᱚ᱾ ᱱᱩᱠᱩ ᱢᱚᱬᱮ ᱜᱚᱴᱟᱝ ᱜᱤᱫᱽᱨᱟᱹ ᱠᱚ ᱴᱩᱣᱟᱹᱨ ᱜᱤᱰᱤ ᱟᱠᱟᱱᱟ, ᱡᱟᱦᱟᱸ ᱫᱚ ᱱᱤᱛ ᱟᱹᱥᱩᱞᱚᱜ ᱞᱟᱹᱜᱤᱫ ᱠᱚ ᱡᱟᱸᱫᱮ ᱛᱟᱸᱫᱮᱜ ᱠᱟᱱᱟ᱾ ᱩᱱᱠᱩ ᱴᱷᱮᱱ ᱟᱫᱷᱟᱨ ᱵᱟᱹᱱᱩᱜ ᱛᱮ ᱨᱟᱥᱚᱱ ᱠᱟᱨᱰ ᱦᱚᱸ ᱥᱚᱨᱠᱟᱨ ᱯᱟᱥᱴᱟ ᱠᱷᱚᱱ ᱵᱟᱝ ᱮᱢ ᱟᱠᱟᱫ ᱠᱚᱣᱟ᱾ ᱢᱟᱨᱟᱝᱤᱡ ᱠᱩᱲᱤ ᱜᱤᱫᱽᱨᱟᱹ ᱡᱟᱦᱟᱸᱭ ᱡᱮᱢᱟ ᱥᱤᱝ 10 ᱥᱮᱨᱢᱟ ᱢᱮᱱᱟᱜᱼᱟ, ᱩᱱᱤᱜᱮ ᱦᱟᱸᱰᱮ ᱱᱟᱸᱰᱮ ᱱᱟᱞᱦᱟ ᱛᱩᱢᱟᱹᱞ ᱠᱟᱛᱮᱫ ᱩᱱᱠᱩ ᱚᱠᱚᱭ ᱠᱚᱨᱤᱱ ᱢᱮᱨᱚᱢ ᱠᱚ ᱜᱩᱯᱤ ᱠᱟᱛᱮᱫ ᱩᱱᱠᱩ ᱯᱩᱱᱭᱟᱹ ᱴᱩᱣᱟᱹᱨ ᱜᱤᱫᱽᱨᱟᱹ ᱵᱟᱝᱢᱟ ᱟᱡ ᱨᱤᱱ ᱵᱚᱠᱚᱛ ᱠᱚᱲᱟ ᱦᱟᱜ ᱞᱟᱡ ᱮ ᱟᱹᱥᱩᱞᱮᱜᱼᱟ, ᱱᱚᱝᱠᱟᱱ ᱪᱤᱛᱟᱹᱨ ᱧᱮᱞ ᱧᱟᱢ ᱟᱠᱟᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱵᱚᱱ ᱧᱮᱞᱟ, ᱡᱟᱦᱟᱸ ᱫᱚ ᱡᱚᱜᱽᱫᱤᱥ ᱢᱩᱨᱢᱩᱣᱟᱜ ᱨᱤᱯᱳᱨᱴ, ᱟᱹᱫᱤᱢ ᱱᱤᱭᱩᱡᱽ᱾ ᱪᱤᱱᱟᱜ ᱚᱥᱩᱵᱤᱫᱷᱟ ᱠᱟᱱᱟ ᱠᱚ ᱱᱤᱠᱩ ᱦᱚᱱ? ᱪᱤᱱᱟᱜ ᱚᱥᱩᱵᱤᱫᱷᱟ ᱢᱮᱱᱛᱮ ᱫᱚ ᱟᱯᱩᱛᱮ ᱜᱚᱡ ᱮᱱᱟ, ᱚᱱᱮ 2 ᱥᱮᱨᱢᱟ ᱵᱟᱭᱮᱱᱟ᱾ ᱟᱫᱚ ᱚᱱᱮ ᱛᱮ ᱮᱸᱜᱟᱛᱮ ᱜᱚᱡ ᱮᱱᱟ 2 ᱪᱟᱸᱫᱚ᱾ ᱚᱱᱟ ᱫᱚ ᱱᱟᱱᱚᱱ ᱠᱚ ᱚᱱᱠᱟ ᱡᱟᱭ ᱤᱛᱟᱹ ᱚᱯᱟ ᱢᱮᱨᱚᱢ ᱠᱚᱠᱚ ᱜᱩᱯᱤ ᱠᱮᱫ ᱛᱮ ᱤᱱᱠᱟ ᱠᱚ ᱡᱚᱢ ᱵᱟᱲᱟ ᱛᱟᱱᱟ ᱫᱚ᱾ ᱯᱟᱲᱣᱟ ᱠᱚ ᱦᱩᱱᱟᱹᱝ ᱯᱟᱲᱣᱟ ᱫᱚ? ᱯᱟᱲᱣᱟ ᱠᱚ, ᱯᱟᱲᱣᱟ ᱫᱚᱠᱚ ᱱᱟᱢ ᱛᱟᱱᱟ ᱫᱚ ᱟᱹᱞᱤᱧ ᱥᱚᱡ ᱪᱮᱱᱟ ᱞᱤᱧ ᱪᱤᱠᱟᱹ ᱠᱚᱣᱟ? ᱟᱠᱚ ᱯᱟᱲᱣᱟ ᱠᱚ ᱱᱟᱢ ᱛᱟᱱᱟ ᱠᱟᱞᱤᱧ ᱮᱢ ᱠᱚᱢ ᱫᱟᱭᱤ ᱛᱟᱱᱟ᱾ ᱟᱠᱚ ᱚᱱᱟ ᱢᱮᱱᱛᱮ ᱥᱚᱨᱠᱟᱨ ᱚᱱᱟ ᱩᱲᱩᱜ ᱨᱮᱫᱚ ᱟᱠᱚ ᱚᱱᱟ ᱥᱠᱩᱞ ᱨᱮ ᱱᱟᱢ ᱟᱠᱚ ᱛᱮᱭᱟᱜ ᱜᱮᱞᱤᱧ ᱩᱲᱩᱜ ᱛᱟᱱᱟ᱾ ᱢᱮᱱ ᱨᱮ ᱱᱚᱱᱠᱟ ᱟᱹᱞᱤᱧ ᱠᱟᱞᱤᱧ ᱪᱟᱞᱟᱣ ᱛᱟᱭ ᱠᱚᱣᱟ᱾ ᱟᱹᱞᱤᱧ ᱛᱮ ᱨᱮ ᱦᱚᱱ ᱠᱚ ᱢᱮᱱᱟᱜ ᱠᱚ ᱢᱚᱭᱟᱢ ᱠᱚ᱾ ᱚᱱᱟ ᱢᱮᱱᱛᱮ ᱚᱱᱟ ᱥᱚᱨᱠᱟᱨᱟᱜ ᱩᱲᱩᱜ ᱨᱮᱫᱚ ᱚᱱᱟ ᱥᱚᱨᱠᱟᱨ ᱞᱤᱧ ᱮᱢ ᱛᱟ ᱠᱚᱣᱟ᱾ ᱪᱟ ᱠᱤᱪᱤ ᱨᱚᱲ ᱠᱚ ᱯᱟᱲᱟᱣ ᱠᱚ ᱢᱮᱱᱛᱮ ᱞᱤᱧ ᱩᱲᱩᱜ ᱤᱫᱤ ᱛᱟᱱᱟ᱾ ᱟᱹᱞᱤᱧ ᱠᱟᱞᱤᱧ ᱟᱹᱥᱩᱞ ᱫᱟᱭᱤ ᱠᱚ ᱢᱮᱱ ᱨᱮᱱ ᱦᱚᱱ ᱠᱚ ᱱᱚᱭ ᱢᱤᱧ ᱥᱟᱸᱜᱮ ᱠᱚ᱾ ᱟᱹᱞᱤᱧ ᱦᱚᱸ ᱠᱟᱡᱮ ᱨᱮᱫᱚ ᱱᱟ ᱟᱹᱞᱤᱧᱟᱜ ᱵᱟᱨᱮ ᱢᱮᱱᱟᱜ ᱠᱚ ᱱᱟ ᱛᱟᱹᱞᱤᱧ ᱱᱟ ᱢᱮᱠᱟᱨ ᱪᱷᱟᱹᱞᱤᱧ ᱱᱟᱢᱮ ᱛᱟᱱᱟ ᱮᱥ ᱠᱚᱥᱴᱚ ᱛᱮ ᱞᱤᱧ ᱟᱫ ᱪᱟᱞᱟᱣ ᱠᱚ ᱛᱟᱱᱟ ᱱᱚᱱ ᱠᱚ᱾ ᱢᱮᱨᱚᱢ ᱠᱚ ᱜᱩᱯᱤ ᱛᱟᱱᱟ ᱮᱴᱟᱜ ᱦᱚᱲ? ᱢᱮᱨᱚᱢ ᱠᱚ ᱮᱴᱟᱜ ᱠᱚ ᱜᱩᱯᱤᱭᱮ, ᱮᱱᱯᱟ ᱠᱚ ᱥᱮᱱᱚᱜ ᱛᱮ ᱢᱟᱹᱰᱤ ᱠᱚᱠᱚ ᱮᱢ ᱵᱟᱲᱟ ᱠᱚᱣᱟ, ᱚᱸᱰᱮ ᱠᱤᱪᱷᱤ ᱪᱟᱣᱞᱮ ᱠᱚ ᱵᱟᱱᱟᱨ ᱫᱚᱠᱚ ᱮᱢ ᱵᱟᱲᱟ ᱠᱚ ᱛᱟᱱᱟ, ᱤᱱᱟᱹ ᱠᱚ ᱢᱟᱹᱰᱤ ᱠᱮ ᱛᱮᱠᱚ ᱡᱚᱢᱮ ᱛᱟᱱᱟ᱾ ᱟᱧᱟᱜ ᱧᱩᱛᱩᱢ ᱫᱚ ᱥᱟᱫᱷᱩ ᱥᱤᱝ᱾ ᱦᱟᱛᱩ? ᱦᱟᱛᱩ ᱨᱟᱱᱤᱯᱩᱠᱷᱨᱤ᱾ ᱠᱚᱱ ᱫᱚ ᱯᱚᱧᱪᱟᱭᱮᱛ? ᱯᱚᱧᱪᱟᱭᱮᱛ ᱫᱚ ᱨᱟᱱᱤᱯᱩᱠᱷᱨᱤ ᱜᱮ᱾ ᱥᱚᱨᱚᱛ ᱛᱟᱱᱟ᱾ ᱤᱧ ᱫᱚ ᱟᱞᱮ ᱱᱮᱸᱰᱮ ᱟᱧᱟᱜ ᱫᱟᱫᱟ ᱞᱮᱠᱟᱱᱤᱡ ᱛᱟᱭᱞᱮᱱᱟ ᱫᱚ 2 ᱵᱚᱨᱥᱚ ᱦᱩᱵᱟᱭᱱᱟ ᱜᱚᱡ ᱮᱱᱟ᱾ ᱱᱮᱛᱨᱮᱭᱚ ᱤᱨᱟ ᱛᱟᱭ ᱛᱟᱭᱞᱮᱱᱟ, ᱢᱚᱭᱟ ᱦᱚᱱ ᱠᱚ ᱟᱭᱛᱟᱨ ᱠᱚ ᱛᱟᱭ ᱠᱤᱱᱟ᱾ ᱮᱱ ᱪᱟᱱᱟᱢ ᱱᱮ 2 ᱪᱟᱸᱫᱚ ᱦᱩᱵᱟᱭᱱᱟ ᱮᱸᱜᱟᱣ ᱜᱚᱡ ᱮᱱᱟ᱾ ᱱᱟ ᱦᱚᱱ ᱠᱚ ᱥᱩᱣᱟᱹᱨ ᱠᱚ ᱟᱢᱵᱟᱨ ᱵᱟᱠᱟᱱᱟ᱾ ᱪᱟᱣᱞᱮ ᱠᱟᱠᱚ ᱱᱟᱢᱮ ᱛᱟᱱᱟ? ᱪᱟᱣᱞᱮ ᱠᱟᱠᱚ ᱱᱟᱢᱮ ᱛᱟᱱᱟ, ᱡᱟᱦᱟᱱᱟᱜ ᱠᱟᱠᱚ ᱱᱟᱢᱮ ᱛᱟᱱᱟ, ᱮᱥᱩ ᱯᱩᱨᱟᱹ ᱠᱚᱥᱴᱚ ᱨᱮ ᱢᱮᱱᱟᱜ ᱠᱚᱣᱟ᱾ ᱮᱱᱫᱚ ᱟᱧᱛᱟ ᱠᱚ ᱥᱮᱱᱚᱜ ᱛᱟᱱᱟ, ᱠᱟᱠᱟ ᱠᱟᱠᱟ ᱢᱮᱱᱛᱮ ᱠᱚ ᱠᱟᱡᱤ ᱟᱧᱛᱟ ᱨᱮᱭᱚ ᱟᱯᱤ ᱦᱚᱱ ᱠᱚ ᱢᱮᱱᱟᱜ ᱠᱚᱣᱟ, ᱟᱧ ᱮᱱ ᱦᱚᱱ ᱠᱚ ᱞᱟᱜᱮᱰᱚ ᱠᱟᱧ ᱮᱢ ᱫᱟᱭᱤ ᱛᱮᱱ᱾ ᱚᱸᱰᱮ ᱟᱧ ᱤᱱᱠᱟᱭ ᱛᱮᱨᱮᱭᱚ ᱜᱮ ᱮᱱ ᱦᱚᱱ ᱠᱚ ᱪᱤᱢᱤᱱ ᱨᱮᱸᱜᱮᱡ ᱨᱮᱠᱚ ᱛᱟᱭᱱᱟ ᱢᱮᱱᱛᱮ ᱟᱧ ᱦᱟᱹᱴᱤᱧ ᱟᱠᱚ ᱛᱟᱱᱟᱧ ᱪᱟᱣᱞᱮ ᱠᱚ, ᱮᱱᱛᱮ ᱢᱚᱡᱽᱨᱮ ᱢᱚᱡᱽᱨᱮ ᱤᱱᱟᱹ ᱠᱚᱠᱚ ᱢᱟᱹᱰᱤ ᱛᱮᱱᱮ ᱠᱚ ᱡᱚᱢᱮ ᱛᱟᱱᱟ ᱠᱚ᱾ ᱟᱧ ᱩᱲᱩᱭ ᱛᱮᱱᱮ ᱧᱮᱞ ᱠᱚ ᱛᱟᱱᱟᱧ, ᱟᱧ ᱥᱩᱨ ᱪᱤᱱᱟᱜ ᱤᱧ ᱪᱤᱠᱟᱹᱭᱟ? ᱟᱧ ᱛᱟᱨᱮ ᱤᱱᱠᱚᱢ ᱵᱟᱹᱱᱩᱜᱼᱟ᱾ ᱦᱚᱱ ᱠᱚ ᱡᱟᱭ ᱵᱟᱯᱟᱭ ᱠᱚ ᱥᱮᱱᱚᱜᱼᱟ, ᱢᱮᱨᱚᱢ ᱠᱚᱠᱚ ᱜᱩᱯᱤᱭᱮ, ᱪᱤᱱ ᱠᱟᱠᱚ ᱱᱟᱞᱟᱭ ᱪᱤ ᱠᱚᱣᱟ ᱠᱚ, ᱮᱱ ᱠᱚᱭᱛᱮ ᱡᱚᱢ ᱠᱚᱠᱚ ᱮᱢᱟ ᱠᱚ ᱛᱟᱱᱟ ᱠᱚ, ᱢᱩᱥᱤᱝ ᱢᱩᱥᱤᱝ ᱢᱤᱢᱤ ᱛᱟᱲᱤ, ᱤᱱᱟᱹ ᱠᱚ ᱡᱚᱢ ᱠᱮᱛᱮ ᱚᱣᱟᱜ ᱠᱚᱛᱮ ᱠᱚ ᱦᱤᱡᱩᱜ ᱛᱮᱱᱛᱮ ᱜᱤᱛᱤᱡ ᱵᱟᱥᱟ ᱠᱚ ᱛᱟᱦᱮᱱ ᱛᱟᱱᱟ᱾ ᱥᱚᱢᱚᱭ ᱨᱮ ᱢᱩᱥᱤᱝ ᱢᱩᱥᱤᱝ ᱥᱠᱩᱞ ᱠᱚ ᱥᱮᱱᱚᱜ ᱛᱟᱱᱟ, ᱡᱚᱢ ᱧᱟᱢᱚᱜ ᱛᱟᱱᱟ ᱢᱮᱱᱛᱮ ᱚᱝᱜᱚᱱᱵᱟᱲᱤ, ᱤᱱᱛᱟ ᱠᱚ ᱡᱚᱢ ᱦᱤᱡᱩᱜ ᱠᱮᱛᱮ ᱠᱚ ᱦᱤᱡᱩᱜ ᱛᱟᱱᱟ, ᱟᱠᱚᱣᱟᱜ ᱥᱩᱛᱩᱭ ᱯᱮᱱᱴ ᱠᱚ ᱤᱱᱠᱟ ᱰᱚᱠᱨᱟ ᱠᱟᱱᱟ ᱠᱚ ᱛᱟᱦᱮᱱᱮ᱾ ᱮᱱᱠᱟ ᱟᱞᱮ ᱥᱟᱵᱚᱱ ᱥᱩᱱᱩᱢ ᱠᱤᱨᱤᱧ ᱞᱟᱹᱜᱤᱫ 10-20 ᱴᱟᱠᱟ ᱞᱮ ᱮᱢᱟ ᱠᱚᱣᱟ, ᱮᱱᱛᱮᱜᱮ ᱤᱱᱟᱹ ᱛᱮᱠᱚ ᱪᱟᱞᱟᱣ ᱛᱟᱱᱟ᱾ ᱮᱱ ᱞᱮᱠᱟ ᱢᱮᱱᱟᱜ ᱠᱚᱣᱟ᱾ ᱟᱞᱮ ᱤᱱᱟᱹ ᱢᱮᱱᱛᱮ ᱩᱲᱩᱜ ᱛᱮᱱᱮᱧ ᱟᱧ ᱪᱤᱞᱤᱠᱮ ᱟᱭᱟᱨ ᱯᱟᱨᱮ ᱱᱮᱱ ᱦᱚᱱ ᱠᱚ ᱚᱱᱟᱝ ᱡᱟᱭ ᱩᱲᱩᱜ ᱵᱮᱴᱟ ᱠᱚᱨᱮ ᱫᱚ ᱡᱟᱢ ᱟᱢᱵᱟᱨ ᱵᱟᱠᱟᱱ ᱨᱮᱭᱚ ᱠᱚ ᱥᱠᱩᱞ ᱠᱚᱨᱮ ᱠᱚ ᱱᱟᱢᱮᱫ ᱨᱮᱫᱚ ᱟᱠᱚᱣᱟᱜ ᱵᱷᱚᱵᱤᱥᱥᱚᱛ ᱞᱟᱹᱜᱤᱫ ᱠᱤᱪᱷᱩ ᱟᱭᱟᱨᱯᱟ ᱦᱚᱵᱚᱜᱼᱟ ᱢᱮᱱᱛᱮᱧ ᱪᱮᱥᱴᱟᱭ ᱛᱟᱱᱟ᱾ ᱪᱮ ᱟᱧ ᱤᱱᱟ ᱞᱟᱹᱜᱤᱫ ᱛᱮ ᱠᱟᱡᱤ ᱛᱮᱱᱮ ᱱᱮᱱ ᱦᱚᱱ ᱠᱚ ᱞᱟᱹᱜᱤᱫ ᱫᱚ ᱡᱟᱭ ᱥᱚᱨᱠᱟᱨᱮ ᱩᱰᱩᱠ ᱠᱚ ᱠᱟᱜ, ᱚᱱᱟ ᱱᱮᱞ ᱠᱚ ᱠᱟᱜ ᱢᱮᱱᱛᱮ ᱟᱧᱟᱜ ᱠᱟᱡᱤ ᱫᱚ ᱢᱤᱫ ᱜᱮ ᱥᱚᱨᱠᱟᱨ ᱛᱟᱨᱮ ᱟᱧ ᱱᱤᱱᱟᱹᱧ ᱠᱟᱡᱤ ᱛᱮᱱᱤᱧ᱾ ᱟᱭ ᱩᱰᱩᱠ ᱠᱚ ᱠᱟᱜ, ᱚᱱᱟ ᱥᱠᱩᱞ ᱠᱚ ᱱᱟᱢᱮ ᱠᱟᱠᱚ, ᱚᱱᱟ ᱠᱚ ᱯᱟᱲᱟᱣ ᱠᱟᱠᱚ, ᱵᱩᱜᱤ ᱛᱮᱠᱚ ᱛᱟᱭᱚ ᱠᱟᱱᱟ, ᱱᱟᱢᱵᱟᱨᱟᱜ ᱢᱚᱱ ᱠᱚ ᱪᱮᱫ ᱞᱮᱠᱟ ᱠᱚ ᱟᱭᱟᱨᱯᱟ ᱨᱮ ᱵᱟᱲᱟᱣ ᱞᱟᱹᱜᱤᱫ ᱛᱮ ᱱᱮᱱ ᱦᱚᱱ ᱠᱚᱫᱚ ᱢᱮᱱᱟᱜ ᱠᱚ ᱢᱮᱱᱛᱮ ᱟᱞᱮ ᱞᱮ ᱩᱰᱩᱠ ᱛᱮᱱ᱾ ᱟᱧᱚ ᱜᱮ ᱨᱮᱸᱜᱮᱡ ᱨᱟᱵᱟᱝ ᱦᱚᱲ ᱛᱟᱱᱟᱧ, ᱟᱧᱚ ᱤᱢᱤᱝ ᱟᱧ ᱛᱟᱜ ᱨᱮ ᱵᱟᱹᱱᱩᱜ᱾ ᱟᱧᱚ ᱯᱟᱭ ᱴᱤᱠᱮ ᱛᱮᱧ ᱡᱚᱢᱮ ᱛᱟᱱᱟ, ᱟᱧ ᱠᱤᱨᱤᱧ ᱠᱮ ᱛᱮᱞᱮ ᱪᱟᱞᱟᱣ ᱠᱟᱱᱟ, ᱟᱞᱮ ᱜᱮ ᱚᱸᱰᱮ ᱪᱮᱫ ᱢᱮᱱᱟᱹᱧ ᱪᱤᱠᱟᱹᱭᱟ? ᱮᱱ ᱞᱮᱠᱟ ᱟᱧ ᱞᱟᱹᱜᱤᱫ ᱱᱚᱰᱮ ᱥᱟᱦᱟᱡᱽᱡᱚ ᱛᱮᱱ ᱠᱚ ᱚᱠᱚᱭ ᱜᱮ ᱵᱟᱝ ᱠᱚ᱾ ᱟᱧ ᱥᱩᱨ ᱨᱮ ᱠᱟᱠᱟ ᱟᱯᱩ ᱟᱧ ᱛᱟᱜ ᱨᱮᱠᱚ ᱦᱤᱡᱩᱜ ᱠᱚ, ᱠᱟᱡᱤ ᱠᱚ ᱨᱟᱜ ᱮᱭᱟ ᱠᱚ, ᱯᱮᱱᱴ ᱥᱩᱛᱟᱹᱭ ᱞᱟᱹᱜᱤᱫ ᱢᱤᱫ ᱵᱟᱝ ᱛᱮ ᱵᱟᱨᱚ ᱜᱮᱧ ᱠᱤᱨᱤᱧ ᱫᱟᱭ ᱠᱚ, ᱟᱧ ᱛᱟᱜ ᱨᱮ ᱟᱹᱯᱷᱤ ᱦᱚᱱ ᱠᱚ ᱢᱮᱱᱟᱜ ᱠᱚ᱾ ᱟᱧ ᱮᱱ ᱞᱮᱠᱟ ᱯᱚᱨᱤᱥᱛᱷᱤᱛᱤ ᱨᱮᱧ ᱴᱚᱵ ᱟᱠᱟᱱᱟ᱾ ᱤᱱᱟ ᱢᱮᱱᱛᱮ ᱟᱧ ᱥᱚᱨᱠᱟᱨ ᱛᱟᱜ ᱨᱮᱧ ᱠᱟᱡᱤ ᱛᱮᱱᱮ ᱡᱮ ᱥᱚᱨᱠᱟᱨᱮ ᱩᱰᱩᱠ ᱠᱚ ᱠᱟᱱ, ᱮᱱ ᱦᱚᱱ ᱠᱚ ᱪᱮᱫ ᱞᱮᱠᱟ ᱥᱠᱩᱞ ᱠᱚ ᱱᱟᱢ ᱫᱟᱭᱮ, ᱟᱠᱚ ᱥᱠᱩᱞ ᱨᱮᱠᱚ ᱛᱟᱭᱚ ᱪᱮ᱾ ᱧᱩᱛᱩᱢ ᱫᱚ ᱢᱚᱱᱴᱩ ᱵᱳᱭᱯᱟᱭ᱾ ᱟᱹᱛᱩ ᱫᱚ? ᱟᱹᱛᱩ ᱱᱤᱭᱟᱹ ᱨᱟᱱᱤᱯᱩᱠᱷᱨᱤ᱾ ᱠᱚᱱ ᱯᱚᱧᱪᱟᱭᱮᱛ? ᱱᱤᱭᱟᱹ ᱫᱚ ᱨᱟᱱᱤᱯᱩᱠᱷᱨᱤ ᱯᱚᱧᱪᱟᱭᱮᱛ ᱜᱮ᱾ ᱵᱞᱚᱠ ᱫᱚ? ᱵᱞᱚᱠ ᱠᱚᱯᱛᱤᱯᱚᱫᱟ᱾ ᱪᱤᱠᱟᱹᱱ ᱚᱥᱩᱵᱤᱫᱷᱟ ᱱᱤᱠᱚ ᱦᱚᱱ ᱠᱚᱣᱟᱜ? ᱱᱮᱱ ᱦᱚᱱ ᱠᱚᱣᱟᱜ ᱚᱥᱩᱵᱤᱫᱷᱟ ᱵᱟᱜ ᱛᱟᱱᱟ, ᱟᱭᱟᱜ ᱵᱟᱯᱟ 2 ᱵᱚᱨᱥᱚ ᱟᱭᱟᱨ ᱨᱮ ᱜᱚᱡ ᱮᱱᱟ, ᱤᱱᱠᱟᱹᱱᱟᱜ ᱨᱮ ᱟᱭᱟᱜ ᱢᱟ 2 ᱢᱟᱥ ᱦᱩᱭᱱᱟ ᱜᱚᱡ ᱮᱱᱟ᱾ ᱤᱱᱠᱟᱹᱱ᱾ ᱪᱤᱞᱤ ᱠᱚᱨᱮ ᱠᱚ ᱟᱹᱥᱩᱞᱚᱜ ᱛᱟᱱᱟ? ᱱᱟ ᱟᱹᱥᱩᱞ ᱠᱚ ᱜᱩᱯᱤ ᱠᱚ ᱛᱟᱱᱟ ᱠᱚ ᱡᱟᱭᱣᱟᱜ ᱜᱮ᱾ ᱢᱮᱨᱚᱢ ᱠᱚ ᱜᱩᱯᱤ ᱠᱚ? ᱦᱮᱸ, ᱢᱮᱨᱚᱢ ᱠᱚ ᱜᱩᱯᱤ ᱠᱚ ᱛᱟᱱᱟ᱾ ᱤᱱᱠᱩ ᱠᱚ ᱡᱚᱢ ᱠᱚ ᱮᱢᱟ ᱠᱚᱣᱟ? ᱦᱮᱸ᱾ ᱪᱤᱱᱟᱜ ᱵᱤᱱ ᱠᱟᱡᱤ ᱵᱟᱹᱵᱩ? ᱮᱱ ᱫᱚ ᱟᱹᱞᱤᱧ ᱞᱤᱧ ᱥᱟᱱᱟᱢ ᱛᱟᱱᱟ ᱱᱮ ᱱᱚᱱ ᱠᱚ ᱡᱟᱣᱜᱮ ᱟᱹᱞᱤᱧ ᱦᱟᱹᱛᱩ ᱥᱟᱹᱦᱤ ᱦᱤᱥᱟᱹᱵ ᱛᱮ ᱱᱤᱠᱟ ᱛᱮᱜᱮ ᱱᱮᱱ ᱦᱚᱨᱟ ᱞᱤᱧ ᱥᱮᱱᱚᱜ ᱛᱟᱱᱟᱞᱤᱧ᱾ ᱮᱱ ᱫᱚ ᱠᱚ ᱢᱮᱛᱟᱞᱤᱧᱟᱹ, "ᱫᱟᱫᱟ, ᱟᱞᱮ ᱦᱚᱸᱞᱮ ᱯᱟᱲᱟᱣ ᱟᱠᱚ ᱢᱮᱱᱮᱭᱟ᱾" ᱮᱱ ᱫᱚ ᱟᱹᱞᱤᱧ ᱮᱱ ᱦᱤᱥᱟᱹᱵ ᱛᱮ ᱮᱥᱩ ᱞᱤᱧ ᱵᱮᱵᱚᱥᱛᱷᱟ ᱠᱮᱫ ᱛᱮ ᱛᱮᱥᱤᱧ ᱟᱹᱞᱤᱧ ᱥᱚᱨᱠᱟᱨ ᱛᱮ ᱟᱹᱞᱤᱧ ᱱᱤᱢᱱᱮ ᱞᱤᱧ ᱟᱨᱫᱟᱥ ᱛᱟᱱᱟ ᱡᱮ ᱟᱠᱚ ᱞᱟᱹᱜᱤᱫ ᱛᱮ ᱥᱠᱩᱞ ᱡᱚᱠᱟ ᱱᱟᱢ ᱱᱚᱜᱼᱟ ᱠᱚ ᱠᱟᱱᱟ ᱥᱚᱨᱠᱟᱨ ᱛᱮ᱾ ᱯᱟᱲᱦᱟᱣ ᱥᱟᱱᱟᱢ ᱠᱚ ᱛᱟᱱᱟ᱾ ᱤᱭᱟᱹ, ᱯᱟᱲᱦᱟᱣ ᱥᱟᱱᱟᱢ ᱠᱚ ᱛᱟᱱᱟ᱾ ᱥᱚᱵᱮᱱ ᱜᱮᱠᱚ ᱯᱟᱲᱦᱟᱣᱟ᱾ ᱦᱮᱸ, ᱥᱚᱵᱮᱱ ᱠᱚ ᱯᱟᱲᱦᱟᱣᱟ᱾ ᱮᱱᱠᱷᱟᱱ ᱥᱩᱵᱤᱫᱷᱟ ᱵᱟᱹᱱᱩᱜ᱾ ᱮᱱᱠᱷᱟᱱ ᱥᱩᱵᱤᱫᱷᱟ ᱵᱟᱹᱱᱩᱜᱼᱟ᱾ ᱟᱢᱵᱟᱨ ᱚᱵᱤᱭᱟᱱᱟ᱾ ᱦᱮᱸ, ᱟᱢᱵᱟᱨ ᱚᱵᱤᱭᱟᱱᱟ ᱠᱚ ᱱᱟ ᱥᱩᱵᱤᱫᱷᱟ ᱵᱟᱹᱱᱩᱜᱼᱟ᱾ ᱚᱸᱰᱮ ᱪᱟᱣᱞᱮ ᱦᱚᱸ ᱠᱟᱠᱚ ᱱᱟᱢᱮ ᱛᱟᱱᱟ ᱟᱠᱚ᱾ ᱢᱚᱭᱮ ᱦᱚᱱ ᱡᱟᱠᱟ ᱠᱟᱠᱚ ᱱᱟᱢᱮ ᱢᱚᱭᱮ ᱦᱚᱱ ᱡᱟᱠᱟ ᱠᱟᱠᱚ ᱱᱟᱢᱮ ᱛᱟᱱᱟ᱾ ᱟᱭᱟᱜ ᱵᱟᱯᱟ ᱨᱮᱥᱚᱱ ᱨᱮᱫᱚ ᱱᱩᱛᱩᱢ ᱢᱮᱱᱟᱜᱼᱟ᱾ ᱢᱮᱱᱫᱚ ᱜᱚᱡ ᱮᱱᱟ, ᱱᱟ ᱠᱟᱴᱟᱣ ᱮᱱᱟ᱾ ᱟᱭᱟᱜ ᱢᱟ ᱦᱚᱸ ᱤᱱᱠᱟᱹ ᱜᱮ ᱠᱟᱴᱟᱣ ᱮᱱᱟ, ᱱᱟ ᱫᱚ ᱠᱟᱠᱚ ᱱᱟᱢᱮ ᱛᱟᱱᱟ᱾ ᱛᱤᱱᱟᱹᱜ ᱵᱤᱱ ᱚᱱᱩᱨᱳᱫᱷ ᱠᱚᱣᱟ? ᱫᱚ ᱱᱟ ᱞᱤᱧ ᱚᱱᱩᱨᱳᱫᱷ ᱛᱟᱱᱟ, ᱱᱮᱱᱦᱚᱱ ᱠᱚ ᱠᱤᱪᱷᱤ ᱥᱩᱵᱤᱫᱷᱟ ᱠᱚ ᱮᱢ ᱱᱚᱜᱼᱟ ᱠᱚ ᱢᱮᱱ ᱠᱮᱫ ᱛᱮᱭᱟ᱾ ᱟᱠᱚ ᱥᱠᱩᱞ ᱥᱩᱵᱤᱫᱷᱟ, ᱡᱚᱢᱟᱜ ᱱᱩᱣᱟᱹᱜ ᱨᱮ ᱥᱚᱵᱮᱱᱟᱜ ᱟᱠᱚ ᱯᱟᱲᱦᱟᱣ ᱠᱮᱛᱮ, ᱥᱤᱠᱠᱷᱟ ᱠᱚ ᱚᱨᱡᱚᱱ ᱠᱮᱛᱮ ᱟᱵᱚ ᱥᱚᱢᱟᱡᱽ ᱞᱟᱹᱜᱤᱫ ᱜᱮ ᱵᱟᱹᱲᱤᱡ ᱵᱮᱵᱚᱥᱛᱷᱟ ᱠᱚ ᱵᱮᱵᱚᱥᱛᱷᱟᱭᱟ ᱟᱭᱟᱨᱯᱟ ᱫᱤᱱ ᱨᱮ᱾ ᱱᱩᱠᱩ ᱫᱚ ᱟᱭᱟᱨᱯᱟ ᱫᱤᱱ ᱨᱮᱱ ᱦᱚᱱ ᱠᱟᱱᱟ ᱠᱚ᱾